ᱛᱮᱦᱮᱧᱟᱜ ᱦᱩᱫᱤᱥ᱾ ᱢᱤᱫᱴᱮᱱ ᱱᱟᱹᱨᱤᱭᱟᱹᱨ ᱫᱟᱨᱮ ᱛᱟᱦᱮᱸ ᱠᱟᱱᱟ᱾ ᱚᱱᱟ ᱫᱟᱨᱮ ᱨᱮ ᱟᱭᱢᱟ ᱜᱚᱡ ᱰᱟᱹᱨ ᱦᱚᱸ ᱛᱟᱦᱮᱸ ᱠᱟᱱᱟ᱾ ᱢᱤᱫᱴᱮᱱ ᱜᱚᱡ ᱰᱟᱹᱨ ᱧᱩᱨ ᱮᱱᱟ᱾ ᱚᱱᱟ ᱜᱚᱡ ᱰᱟᱹᱨ ᱧᱩᱨ ᱧᱮᱞᱛᱮ ᱦᱟᱹᱨᱭᱟᱹᱲ ᱰᱟᱹᱨ ᱫᱚᱭ ᱞᱟᱸᱫᱟ ᱠᱮᱫᱟ᱾ ᱦᱟᱹᱨᱭᱟᱹᱲ ᱰᱟᱹᱨ ᱞᱟᱸᱫᱟ ᱧᱮᱞᱛᱮ ᱢᱤᱫᱴᱮᱱ ᱪᱮᱬᱮ ᱫᱚ ᱚᱱᱟ ᱰᱟᱹᱨ ᱨᱮᱭᱮ ᱛᱟᱦᱮᱸ ᱠᱟᱱᱟ᱾ ᱩᱱᱤ ᱪᱮᱬᱮ ᱦᱚᱸ ᱚᱱᱟ ᱦᱟᱹᱨᱭᱟᱹᱲ ᱰᱟᱹᱨ ᱧᱮᱞ ᱛᱮᱭᱮ ᱞᱟᱸᱫᱟ ᱠᱮᱫᱟ᱾ ᱪᱮᱬᱮ ᱞᱟᱸᱫᱟ ᱧᱮᱞᱛᱮ ᱦᱟᱹᱨᱭᱟᱹᱲ ᱰᱟᱹᱨ ᱫᱚᱭ ᱢᱮᱱ ᱠᱮᱫᱟ, "ᱪᱮᱫᱟᱜ ᱮᱢ ᱞᱟᱸᱫᱟᱭᱮᱫ ᱠᱟᱱᱟ?" ᱪᱮᱬᱮ ᱫᱚᱭ ᱢᱮᱱ ᱠᱮᱫᱟ, "ᱚᱱᱟ ᱜᱚᱡ ᱰᱟᱹᱨ ᱫᱚ ᱚᱠᱟ ᱞᱟᱦᱟᱨᱮ ᱟᱭᱢᱟ ᱜᱚᱡ ᱰᱟᱹᱨ ᱧᱩᱨᱦᱟᱹᱜ ᱧᱮᱞ ᱛᱮᱭᱮ ᱞᱟᱸᱫᱟᱭᱮᱫ ᱛᱟᱦᱮᱸ ᱠᱟᱱ, ᱚᱱᱠᱟ ᱜᱮ ᱟᱡ ᱦᱚᱸᱭ ᱧᱩᱨᱦᱟᱹᱭᱮᱱᱟ᱾ ᱟᱨ ᱟᱢ ᱚᱠᱟᱢ ᱞᱟᱸᱫᱟᱭᱮᱫ ᱠᱟᱱ, ᱟᱢ ᱦᱚᱸ ᱚᱱᱠᱟ ᱜᱮ ᱜᱚᱡ ᱠᱟᱛᱮᱢ ᱧᱩᱨᱦᱟᱹᱜᱼᱟ᱾ ᱚᱱᱟ ᱤᱭᱟᱹᱛᱮ ᱤᱧ ᱫᱚᱧ ᱞᱟᱸᱫᱟᱭᱮᱫ ᱛᱟᱦᱮᱸ ᱠᱟᱱᱟ᱾" ᱫᱩᱞᱟᱹᱲᱤᱭᱟᱹ ᱠᱚ, ᱱᱚᱣᱟ ᱠᱟᱹᱦᱱᱤ ᱠᱷᱚᱱ ᱪᱮᱫ ᱵᱚᱱ ᱪᱮᱫ ᱮᱫ ᱠᱟᱱᱟ? ᱱᱚᱣᱟ ᱠᱟᱹᱦᱱᱤ ᱠᱷᱚᱱ ᱫᱚ ᱱᱚᱣᱟ ᱜᱮᱵᱚᱱ ᱪᱮᱫ ᱮᱫ ᱠᱟᱱᱟ ᱡᱮ ᱟᱵᱚ ᱫᱚ ᱮᱴᱟᱜ ᱦᱚᱲ ᱠᱚᱣᱟᱜ ᱢᱩᱥᱠᱤᱞᱟᱜ ᱧᱮᱞ ᱠᱟᱛᱮ ᱫᱚ ᱟᱞᱚ ᱵᱚᱱ ᱠᱩᱥᱤ ᱨᱟᱹᱥᱠᱟᱹᱜ᱾ ᱵᱤᱪᱠᱚᱢ ᱟᱵᱚ ᱫᱚ ᱮᱴᱟᱜ ᱦᱚᱲ ᱠᱚ ᱢᱩᱥᱠᱤᱞ ᱚᱠᱛᱮ ᱨᱮ ᱜᱚᱲᱚ ᱟᱠᱚ ᱡᱟᱹᱨᱩᱲ ᱛᱟᱵᱚᱱᱟ᱾ ᱥᱚᱥᱛᱚᱨ ᱯᱩᱛᱷᱤ ᱨᱮ ᱱᱚᱝᱠᱟ ᱚᱞ ᱟᱠᱟᱱᱟ, "ᱟᱢᱨᱮᱱ ᱵᱟᱹᱭᱨᱤ ᱜᱩᱨᱩᱜ ᱨᱮᱫᱚ ᱟᱞᱚᱢ ᱨᱟᱹᱥᱠᱟᱹᱜᱼᱟ, ᱟᱨᱮ ᱛᱚᱦᱚᱫᱚᱜ ᱨᱮ ᱟᱢᱟᱜ ᱢᱚᱱ ᱫᱚ ᱟᱞᱚᱭ ᱦᱩᱞᱟᱹᱥᱚᱜ ᱢᱟ᱾" ᱚᱱᱟ ᱤᱭᱟᱹᱛᱮ ᱛᱮᱦᱮᱧ ᱥᱮᱛᱟᱜ ᱨᱮᱵᱚᱱ ᱜᱚᱴᱟᱭᱟ, ᱟᱵᱚ ᱥᱟᱢᱟᱝ ᱨᱮ ᱥᱮ ᱟᱰᱮ ᱯᱟᱥᱮ ᱨᱮᱱ ᱧᱮᱞᱛᱮ ᱟᱞᱚ ᱵᱚᱱ ᱨᱟᱹᱥᱠᱟᱹᱜ, ᱵᱤᱪᱠᱚᱢ ᱩᱱᱠᱩ ᱵᱚᱱ ᱜᱚᱲᱚ ᱟᱠᱚ᱾